ᱟᱫᱚ ᱱᱤᱛ ᱟᱢᱤᱧ ᱠᱩᱞᱤᱭᱮᱫ ᱢᱮᱭᱟ᱾ ᱴᱷᱤᱠ ᱜᱮᱭᱟ, ᱢᱟ ᱟᱪᱪᱷᱟ ᱠᱩᱞᱤᱭᱤᱧ ᱢᱮ, ᱪᱮᱫ ᱮᱢ ᱠᱩᱞᱤᱭᱤᱫᱤᱧ ᱠᱟᱱᱟ? ᱟᱵᱚ ᱥᱟᱱᱛᱟᱞᱟᱜ ᱟᱹᱨᱤᱪᱟᱹᱞᱤ ᱨᱮᱱᱟᱜ ᱡᱟᱦᱟᱸ ᱫᱚ ᱩᱯᱨᱩᱢ ᱢᱮᱱᱟᱜ ᱛᱟᱵᱚᱱᱟ᱾ ᱚᱱᱟ ᱢᱟ ᱦᱮᱱᱟᱝ ᱨᱮᱪᱚᱧ ᱞᱟᱹᱭ ᱠᱮᱫ, ᱟᱹᱨᱤᱪᱟᱹᱞᱤ ᱨᱮᱱᱟᱜ ᱩᱯᱨᱩᱢ ᱫᱚ᱾ ᱚᱱᱮᱧ ᱢᱮᱱ ᱠᱮᱫ, ᱟᱞᱮᱨᱮᱱ ᱤᱥᱚᱨ ᱫᱚ ᱢᱤᱫ ᱜᱚᱴᱮᱱ ᱜᱮᱭᱟ, ᱟᱨ ᱩᱱᱤ ᱤᱥᱚᱨ ᱫᱚ ᱟᱢᱟᱜ ᱥᱟᱱᱟᱢᱟᱜ ᱛᱮ ᱫᱩᱞᱟᱹᱲᱮᱢ, ᱟᱢᱟᱜ ᱜᱚᱴᱟ ᱢᱚᱱ ᱛᱮ, ᱟᱢᱟᱜ ᱜᱚᱴᱟ ᱡᱤᱣᱤ ᱛᱮ, ᱟᱢᱟᱜ ᱜᱚᱴᱟ ᱚᱱᱛᱚᱨ ᱛᱮ, ᱟᱨ ᱟᱢᱟᱜ ᱥᱟᱱᱟᱢᱟᱜ ᱛᱮ ᱩᱱᱤ ᱤᱥᱚᱨ ᱫᱩᱞᱟᱹᱲᱮᱢ, ᱟᱨ ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲ ᱠᱚᱢ᱾ ᱱᱚᱣᱟ ᱠᱟᱱ ᱜᱮᱭᱟ ᱟᱹᱨᱤ ᱫᱚ, ᱟᱹᱨᱤᱪᱟᱹᱞᱤ ᱫᱚ᱾ ᱵᱚᱸᱜᱟ ᱵᱩᱨᱩ ᱨᱮᱱᱟᱜ ᱩᱯᱨᱩᱢ ᱢᱮᱱᱟᱜ ᱛᱟᱵᱚᱱᱟ᱾ ᱟᱨ ᱟᱞᱮᱭᱟᱜ ᱫᱚ ᱵᱚᱸᱜᱟ ᱵᱩᱨᱩ ᱨᱮᱭᱟᱜ ᱫᱚ ᱪᱮᱫ ᱦᱚᱸ ᱵᱟᱹᱱᱩᱜ ᱛᱟᱞᱮᱭᱟ᱾ ᱥᱮ ᱮᱱᱮᱡ ᱥᱮᱨᱮᱧ ᱨᱮᱱᱟᱜ, ᱱᱚᱜᱼᱚᱭ ᱯᱷᱳᱴᱳ ᱧᱮᱞ ᱢᱮ, ᱱᱚᱣᱟ ᱨᱮ ᱟᱢᱮᱢ ᱵᱩᱡᱷᱟᱹᱣ ᱫᱟᱲᱮᱭᱟᱜᱼᱟ᱾ ᱦᱮᱸ, ᱮᱱᱮᱡ ᱥᱮᱨᱮᱧ ᱨᱮᱭᱟᱜ ᱠᱩᱥᱤ ᱨᱟᱹᱥᱠᱟᱹ ᱦᱩᱞᱟᱹᱥ ᱟᱨ ᱱᱚᱣᱟ ᱠᱚ ᱡᱚᱛᱚ ᱢᱮᱱᱟᱜ ᱛᱟᱞᱮᱭᱟ ᱟᱞᱮᱭᱟᱜ ᱫᱚ᱾ ᱟᱨ ᱩᱱᱤ ᱤᱥᱚᱨ ᱨᱮᱜᱮ ᱟᱞᱮ ᱫᱚ ᱡᱚᱛᱚ ᱞᱮ ᱠᱩᱥᱤ ᱨᱟᱹᱥᱠᱟᱹᱜᱼᱟ, ᱮᱱᱮᱡᱚᱜᱼᱟ ᱞᱮ, ᱦᱩᱞᱟᱹᱥᱚᱜᱼᱟ ᱞᱮ, ᱩᱱᱤ ᱤᱥᱚᱨ ᱨᱮᱜᱮ ᱟᱨ ᱩᱱᱤ ᱧᱩᱛᱩᱢ ᱛᱮᱜᱮ ᱥᱟᱱᱟᱢᱟᱜ ᱜᱮ᱾ ᱧᱮᱞ ᱴᱷᱤᱠ ᱠᱮᱫᱟᱢ ᱛᱷᱚᱨ, ᱩᱱᱠᱩ ᱫᱚ ᱦᱚᱲ ᱠᱟᱱᱟ ᱠᱚ᱾ ᱟᱸᱡᱚᱢ ᱢᱮ ᱵᱚᱭᱦᱟ, ᱩᱛᱩ ᱨᱮᱭᱟᱜ ᱨᱚᱝ ᱧᱮᱞ ᱛᱮᱫᱚ ᱟᱢ ᱫᱚ ᱚᱱᱟ ᱥᱚᱲᱚᱢ ᱫᱚ ᱵᱟᱢ ᱵᱩᱡᱷᱟᱹᱣ ᱫᱟᱲᱮᱭᱟᱜᱼᱟ᱾ ᱮᱱᱛᱮ ᱩᱛᱩ ᱨᱮᱭᱟᱜ ᱥᱟᱥᱟᱝ ᱜᱮ ᱨᱚᱝ ᱮᱢ ᱧᱮᱞ ᱠᱮᱫᱟ ᱟᱨ ᱥᱚᱲᱚᱢ ᱫᱚ ᱵᱟᱢ ᱵᱩᱡᱷᱟᱹᱣ ᱫᱟᱲᱮᱭᱟᱜᱼᱟ᱾ ᱛᱤᱱ ᱦᱟᱹᱵᱤᱡ ᱚᱱᱟ ᱩᱛᱩ ᱵᱟᱢ ᱪᱟᱠᱷᱟᱭᱮᱫᱟ, ᱩᱱ ᱦᱟᱹᱵᱤᱡ ᱚᱱᱟ ᱩᱛᱩ ᱨᱮᱭᱟᱜ ᱥᱚᱲᱚᱢ ᱫᱚ ᱵᱟᱝ ᱜᱮᱢ ᱵᱩᱡᱷᱟᱹᱣ ᱫᱟᱲᱮᱭᱟᱜᱼᱟ, ᱮᱱᱛᱮ ᱩᱛᱩ ᱵᱟᱢ ᱪᱟᱠᱷᱟᱣ ᱠᱟᱫᱟ᱾ ᱚᱱᱠᱟ ᱜᱮ ᱡᱤᱥᱩ ᱢᱟᱹᱥᱤᱭ ᱢᱮᱱ ᱟᱠᱟᱫᱼᱟ ᱡᱮ ᱵᱷᱟᱜᱮ ᱫᱟᱨᱮ ᱨᱮᱫᱚ ᱵᱷᱟᱜᱮ ᱜᱮ ᱡᱚᱜᱼᱟ, ᱢᱮᱱᱠᱷᱟᱱ ᱵᱟᱹᱲᱤᱡ ᱫᱟᱨᱮ ᱨᱮᱫᱚ ᱵᱟᱹᱲᱤᱡ ᱜᱮ ᱡᱚᱜᱼᱟ᱾ ᱛᱚ ᱵᱚᱭᱦᱟ, ᱱᱚᱰᱮ ᱟᱢᱮᱢ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱫᱟᱨᱮ ᱨᱮᱭᱟᱜ ᱥᱟᱠᱟᱢ ᱧᱮᱞᱛᱮ ᱥᱮ ᱵᱟᱦᱟ ᱧᱮᱞᱛᱮ ᱚᱱᱟ ᱫᱚ ᱵᱟᱢ ᱩᱨᱩᱢ ᱫᱟᱲᱮᱭᱟᱜᱼᱟ, ᱢᱮᱱᱠᱷᱟᱱ ᱚᱠᱟ ᱚᱱᱟ ᱫᱟᱨᱮ ᱠᱷᱚᱱ ᱡᱚᱜᱼᱟ, ᱚᱱᱟ ᱡᱚ ᱛᱮᱜᱮ ᱚᱱᱟ ᱫᱟᱨᱮ ᱨᱮᱭᱟᱜ ᱫᱚ ᱟᱢᱮᱢ ᱵᱟᱰᱟᱭ ᱫᱟᱲᱮᱭᱟᱜᱼᱟ ᱡᱮ ᱚᱱᱟ ᱫᱟᱨᱮ ᱫᱚ ᱢᱚᱡᱟ ᱥᱮ ᱵᱟᱹᱲᱤᱡᱼᱟ᱾ ᱢᱟ ᱱᱤᱛᱚᱜ ᱫᱚ ᱧᱮᱞ ᱢᱮ᱾ ᱦᱮᱸ, ᱚᱱᱟ ᱠᱚᱫᱚ ᱪᱮᱫ ᱮᱢ ᱩᱫᱩᱜ ᱟᱹᱧᱟᱹ? ᱚᱱᱟ ᱠᱚᱢᱟ ᱡᱚᱛᱚ ᱧᱮᱞ ᱠᱟᱫ, ᱧᱮᱞ ᱠᱟᱜ ᱟᱹᱧ, ᱢᱟᱱᱮᱧ ᱧᱮᱞ ᱛᱟᱵ ᱩᱛᱟᱹᱨ ᱠᱟᱫᱟ ᱚᱱᱟ ᱠᱚᱫᱚ ᱡᱚᱛᱚ᱾ ᱡᱟᱦᱟᱸᱭ ᱟᱢᱮ ᱧᱮᱞ ᱴᱷᱤᱠ ᱢᱮᱭᱟ ᱡᱮ ᱱᱩᱭ ᱫᱚᱭ ᱥᱟᱱᱛᱟᱞ ᱠᱟᱱᱟ ᱢᱮᱱᱛᱮ? ᱦᱮᱸ ᱢᱮᱴ, ᱧᱮᱞ ᱴᱷᱤᱠᱟᱭ, ᱪᱮᱫᱟᱜ ᱵᱟᱭ ᱧᱮᱞ ᱴᱷᱤᱠᱟ? ᱚᱠᱚᱭᱴᱟᱜ ᱢᱮᱫ ᱢᱮᱱᱟᱜ ᱛᱟᱭᱟ, ᱩᱱᱤ ᱫᱚ ᱴᱷᱤᱠ ᱜᱮᱭ ᱧᱮᱞ ᱴᱷᱤᱠᱟ᱾ ᱚᱠᱚᱭᱟᱜ ᱢᱮᱫ ᱛᱟᱦᱮᱱ ᱛᱩᱞᱩᱡ ᱢᱮᱫ ᱠᱟᱬᱟ ᱜᱮᱛᱟᱭᱟ, ᱩᱱᱤ ᱫᱚ ᱵᱟᱭ ᱧᱮᱞ ᱴᱷᱤᱠᱟ᱾ ᱪᱮᱫᱟᱜ? ᱮᱱᱛᱮ ᱡᱤᱥᱩ ᱢᱟᱹᱥᱤᱭ ᱢᱮᱱ ᱟᱠᱟᱫᱟ, ᱩᱱᱠᱩ ᱫᱚ ᱢᱮᱫ ᱛᱟᱦᱮᱱ ᱛᱩᱞᱩᱡ ᱦᱚᱸᱠᱚ ᱠᱟᱬᱟ ᱜᱮᱭᱟ, ᱞᱩᱛᱩᱨ ᱛᱟᱦᱮᱱ ᱛᱩᱞᱩᱡ ᱦᱚᱸᱠᱚ ᱵᱮᱦᱨᱟ ᱜᱮᱭᱟ᱾ ᱪᱮᱫᱟᱜ? ᱱᱚᱰᱮ ᱵᱩᱡᱷᱟᱹᱣ ᱨᱮᱭᱟᱜ ᱵᱮᱯᱟᱨ ᱢᱮᱱᱟᱜᱼᱟ᱾ ᱛᱚ ᱚᱱᱟ ᱠᱚᱫᱚ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱱᱤᱡᱮᱨᱟᱜ ᱡᱟᱹᱛ ᱨᱮᱱᱟᱜ ᱰᱨᱮᱥ᱾ ᱵᱚᱭᱦᱟ, ᱱᱤᱡᱮᱨᱟᱜ ᱰᱨᱮᱥ ᱫᱚ ᱚᱠᱟᱴᱟᱜ ᱠᱟᱱᱟ, ᱱᱤᱡᱮᱨᱟᱜ ᱰᱨᱮᱥ ᱫᱚ ᱪᱮᱫ ᱠᱟᱱᱟ, ᱟᱢᱮᱢ ᱵᱟᱰᱟᱭ ᱜᱮᱭᱟ ᱛᱚ? ᱟᱢᱮᱢ ᱵᱟᱰᱟᱭ ᱠᱷᱟᱱ ᱟᱵᱚᱣᱟᱜ ᱰᱨᱮᱥ ᱥᱮ ᱥᱟᱱᱛᱟᱞᱟᱜ ᱰᱨᱮᱥ ᱚᱠᱟ ᱠᱚ ᱠᱟᱱᱟ ᱟᱨ ᱪᱮᱫ ᱞᱮᱠᱟᱱᱟ, ᱱᱚᱣᱟ ᱦᱚᱸ ᱛᱷᱚᱲᱟ ᱜᱟᱱ ᱞᱟᱹᱭᱟᱹᱧ ᱢᱮ ᱟᱨ ᱩᱫᱩᱜ ᱟᱹᱧ ᱢᱮ᱾ ᱡᱟᱦᱮᱨ ᱵᱚᱸᱜᱟᱜ ᱠᱷᱚᱱᱮ ᱮᱴᱟᱜ ᱥᱮᱫ ᱮ ᱪᱟᱞᱟᱣ ᱠᱟᱱᱟ, ᱡᱟᱦᱟᱸᱭ ᱥᱟᱱᱛᱟᱞ ᱟᱹᱫᱤᱵᱟᱹᱥᱤ, ᱩᱱᱤ ᱟᱫ ᱮᱫ ᱠᱟᱱᱟ ᱚᱱᱟ᱾ ᱵᱟᱝᱟ ᱵᱚᱭᱦᱟ, ᱟᱞᱮ ᱫᱚ ᱪᱮᱫ ᱦᱚᱸ ᱵᱟᱞᱮ ᱟᱫ ᱮᱫᱟ᱾ ᱟᱞᱮ ᱫᱚ ᱚᱠᱟ ᱢᱮᱱᱟᱜ ᱛᱟᱞᱮᱭᱟ, ᱚᱱᱟᱞᱮ ᱫᱚᱦᱚᱭ ᱫᱟᱞᱮ, ᱡᱚᱜᱟᱣ ᱫᱟᱞᱮ, ᱡᱚᱛᱚᱱ ᱫᱟᱞᱮ, ᱨᱩᱠᱷᱤᱭᱟᱹᱭ ᱫᱟᱞᱮ, ᱟᱴ ᱫᱟᱞᱮ, ᱵᱟᱧᱪᱟᱣ ᱫᱟᱞᱮ᱾ ᱟᱨ ᱱᱚᱝᱠᱟᱛᱮ ᱟᱨᱦᱚᱸ ᱞᱟᱦᱟ ᱥᱮᱫ ᱞᱮ ᱞᱟᱦᱟ ᱤᱫᱤᱭᱮᱫᱟ᱾ ᱟᱞᱮ ᱫᱚ ᱵᱟᱞᱮ ᱟᱫ ᱮᱫᱟ᱾ ᱟᱫᱚ ᱵᱩᱡᱷᱟᱹᱣ ᱠᱮᱫᱟᱢ ᱛᱚ? ᱦᱮᱸ, ᱵᱩᱡᱷᱟᱹᱣ ᱠᱤᱫᱟᱹᱧ, ᱪᱮᱫᱟᱜ ᱵᱟᱝ? ᱡᱚᱛᱚᱣᱟᱜ ᱤᱧ ᱵᱩᱡᱷᱟᱹᱣ ᱠᱟᱫᱟ, ᱟᱨᱤᱧ ᱵᱩᱡᱷᱟᱹᱣ ᱠᱟᱫ ᱫᱚ ᱞᱟᱦᱟ ᱠᱷᱚᱱ ᱜᱮ᱾ ᱟᱫᱚ ᱵᱩᱡᱷᱟᱹᱣ ᱵᱩᱡᱷᱟᱹᱣᱟᱜ ᱜᱮᱢ ᱩᱫᱩᱜ ᱟᱹᱧ ᱠᱟᱱ ᱠᱷᱟᱡ ᱫᱚ ᱪᱮᱫ ᱟᱫᱚ ᱟᱨᱤᱧ ᱢᱮᱱᱟ? ᱟᱵᱚᱭ ᱥᱤᱨᱡᱟᱹᱣ ᱠᱟᱫ ᱵᱚᱱ, ᱩᱱᱤ ᱜᱮ ᱪᱟᱸᱫᱚ ᱵᱚᱱ ᱢᱮᱛᱟᱭᱟ᱾ ᱵᱟᱝᱟ ᱵᱚᱭᱦᱟ, ᱟᱢ ᱫᱚ ᱯᱩᱨᱟᱹᱯᱩᱨᱤ ᱮᱲᱮ ᱜᱮᱢ ᱢᱮᱱ ᱮᱫᱟ᱾ ᱚᱠᱚᱭᱴᱟᱜ ᱢᱟᱱᱣᱟᱭ ᱥᱤᱨᱡᱟᱹᱣ ᱠᱟᱫ ᱠᱚ, ᱩᱱᱤ ᱫᱚ ᱥᱤᱨᱡᱟᱹᱣ ᱫᱚ ᱵᱟᱭ ᱥᱤᱨᱡᱟᱹᱣ ᱠᱟᱫ ᱠᱚᱣᱟ, ᱢᱟᱱᱣᱟ ᱫᱚᱭ ᱵᱮᱱᱟᱣ ᱠᱟᱫᱮᱭᱟ᱾ ᱢᱟᱱᱣᱟ ᱫᱚᱭ ᱵᱮᱱᱟᱣ ᱠᱟᱫᱮᱭᱟ ᱟᱨ ᱩᱱᱤ ᱠᱷᱚᱱ ᱜᱮᱠᱚ ᱥᱟᱸᱜᱮ ᱟᱠᱟᱱᱟ᱾ ᱟᱨ ᱩᱱᱤ ᱫᱚ ᱟᱞᱮ ᱫᱚ ᱤᱥᱥᱚᱨ ᱞᱮ ᱢᱮᱛᱟᱭ ᱠᱟᱱᱟ, ᱢᱮᱱᱠᱷᱟᱱ ᱟᱯᱮ ᱫᱚ ᱪᱟᱸᱫᱚ ᱯᱮ ᱢᱮᱛᱟᱭ ᱠᱟᱱᱟ᱾ ᱴᱷᱤᱠ ᱜᱮᱭᱟ, ᱟᱫᱚ ᱱᱚᱣᱟ ᱵᱟᱵᱚᱛ ᱨᱮ ᱵᱟᱭᱵᱮᱞ ᱪᱮᱫ ᱮ ᱢᱮᱱᱫᱟ, ᱫᱮᱞᱟ ᱟᱫᱚ ᱛᱷᱚᱲᱟ ᱜᱟᱱᱤᱧ ᱯᱟᱲᱦᱟᱣ ᱟᱢ ᱞᱮᱜᱮ ᱡᱮ ᱟᱞᱮ ᱫᱚ ᱪᱮᱫ ᱞᱮᱠᱟ ᱞᱮ ᱢᱮᱛᱟᱭ ᱠᱟᱱᱟ, ᱪᱟᱸᱫᱚ ᱞᱮ ᱢᱮᱛᱟᱭ ᱠᱟᱱᱟ ᱥᱮ ᱤᱥᱥᱚᱨ ᱞᱮ ᱢᱮᱛᱟᱭ ᱠᱟᱱᱟ, ᱥᱮ ᱪᱟᱸᱫᱚ ᱫᱚᱭ ᱚᱠᱚᱭ ᱠᱟᱱᱟ ᱢᱮᱱᱛᱮ᱾ ᱵᱷᱟᱜᱮ ᱥᱚᱢᱵᱟᱫ ᱢᱟᱛᱷᱟᱭ ᱚᱞ ᱟᱠᱟᱫ, ᱚᱱᱟ ᱨᱮᱭᱟᱜ 5 ᱦᱟᱹᱴᱤᱧ 45 ᱠᱟᱹᱞᱤ ᱨᱮ, ᱡᱮᱢᱚᱱ ᱥᱮᱨᱢᱟ ᱨᱮ ᱢᱮᱱᱟᱭ ᱟᱯᱮ ᱨᱮᱱ ᱵᱟᱵᱟ ᱨᱮᱱ ᱦᱚᱯᱚᱱ ᱯᱮ ᱦᱩᱭᱩᱜ, ᱩᱱᱤ ᱚᱠᱚᱭ ᱫᱚ ᱟᱡ ᱨᱮᱱ ᱥᱤᱧ ᱪᱟᱸᱫᱚ ᱵᱟᱹᱲᱤᱡ ᱟᱨ ᱵᱩᱜᱤ ᱠᱚ ᱪᱮᱛᱟᱱ ᱨᱮ ᱨᱟᱠᱟᱵ ᱚᱪᱚᱭᱮᱫᱮ ᱠᱟᱱ ᱟᱨ ᱫᱷᱚᱨᱚᱢ ᱟᱨ ᱵᱮᱫᱷᱚᱨᱚᱢ ᱦᱚᱲ ᱠᱚ ᱞᱟᱹᱜᱤᱫ ᱮ ᱫᱟᱜ ᱚᱪᱚᱭᱮᱫ ᱠᱟᱱ᱾ ᱛᱚ ᱵᱚᱭᱦᱟ, ᱱᱚᱰᱮ ᱟᱢᱮᱢ ᱧᱮᱞ ᱠᱮᱫᱟ ᱡᱮ ᱡᱤᱥᱩ ᱢᱟᱹᱥᱤ ᱪᱮᱫ ᱮ ᱢᱮᱱ ᱮᱫᱟ ᱱᱚᱰᱮ ᱟᱭᱟᱜ ᱠᱟᱛᱷᱟ ᱨᱮ? ᱱᱚᱰᱮᱭ ᱢᱮᱱ ᱮᱫᱟ ᱡᱮ ᱩᱱᱤ ᱫᱚ ᱟᱡ ᱨᱮᱱ ᱚᱠᱚᱭ ᱫᱚ ᱥᱤᱧ ᱪᱟᱸᱫᱚ, ᱩᱱᱤ ᱫᱚ ᱫᱷᱚᱨᱚᱢ ᱟᱨ ᱵᱮᱫᱷᱚᱨᱚᱢ ᱦᱚᱲ ᱪᱮᱛᱟᱱ ᱨᱮ ᱨᱟᱠᱟᱵ ᱚᱪᱚᱭᱮᱫᱮ ᱠᱟᱱᱟ᱾ ᱢᱮᱱᱠᱷᱟᱱ ᱵᱚᱭᱦᱟ, ᱟᱢᱮᱢ ᱢᱮᱱ ᱮᱫᱟ ᱡᱮ ᱩᱱᱤ ᱫᱚ ᱪᱟᱸᱫᱚ ᱠᱟᱱᱟᱭ, ᱢᱟᱱᱮ ᱤᱥᱥᱚᱨ ᱫᱚᱭ ᱪᱟᱸᱫᱚ ᱠᱟᱱᱟ᱾ ᱛᱚ ᱵᱚᱭᱦᱟ, ᱟᱢᱮᱢ ᱧᱮᱞᱮᱫ ᱜᱮᱭᱟ ᱡᱮ ᱪᱟᱸᱫᱚ ᱢᱤᱫᱴᱮᱡ ᱥᱤᱧ ᱪᱟᱸᱫᱚ ᱢᱮᱱᱟᱭᱟ, ᱢᱤᱫᱴᱮᱡ ᱧᱤᱫᱟᱹ ᱪᱟᱸᱫᱚ ᱢᱮᱱᱟᱭᱟ᱾ ᱟᱫᱚ ᱱᱩᱠᱤᱱ ᱢᱩᱫᱽ ᱨᱮ ᱟᱯᱮ ᱨᱮᱱ ᱫᱚᱭ ᱚᱠᱚᱭᱴᱟᱜ ᱠᱟᱱᱟ, ᱧᱤᱫᱟᱹᱭᱤᱡ ᱥᱮ ᱫᱤᱱ ᱵᱷᱟᱹᱨᱤᱭᱤᱡ? ᱱᱚᱣᱟ ᱞᱟᱹᱜᱤᱫ ᱛᱮ ᱵᱚᱭᱦᱟ, ᱟᱢ ᱴᱷᱮᱱ ᱠᱩᱠᱞᱤ ᱛᱟᱦᱮᱸᱭᱮᱱᱟ, ᱟᱢ ᱡᱟᱹᱨᱩᱲ ᱠᱟᱛᱮ ᱛᱮᱞᱟᱢ ᱮᱢᱚᱜᱼᱟ᱾ ᱟᱢ ᱜᱮ ᱢᱟᱥᱮ ᱞᱟᱹᱭ ᱢᱮ, ᱵᱟᱭᱵᱮᱞ ᱫᱚ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ? ᱚᱱᱟ ᱵᱟᱵᱚᱛ ᱨᱮ ᱵᱚᱭᱦᱟ, ᱤᱧ ᱫᱚ ᱪᱮᱫ ᱤᱧ ᱢᱮᱱᱟ ᱟᱢ ᱴᱷᱮᱱ ᱫᱚ, ᱟᱢ ᱜᱮᱢ ᱵᱟᱰᱟᱭᱟ ᱚᱱᱟ ᱫᱚ᱾ ᱵᱟᱭᱵᱮᱞ ᱫᱚ ᱛᱤᱱᱟᱹᱜ ᱥᱟᱹᱨᱤᱭᱟ ᱥᱮ ᱪᱮᱫ ᱞᱮᱠᱟᱱᱟ? ᱟᱢ ᱡᱩᱫᱤ ᱵᱟᱰᱟᱭ ᱥᱟᱱᱟᱭᱮᱫ ᱢᱮᱭᱟ ᱵᱟᱭᱵᱮᱞ ᱫᱚ ᱥᱟᱹᱨᱤᱭᱟ ᱥᱮ ᱮᱲᱮᱭᱟ, ᱛᱚᱵᱮ ᱟᱢᱤᱧ ᱢᱮᱛᱟᱢ ᱠᱟᱱᱟ ᱡᱮ ᱢᱤᱫ ᱫᱤᱱ ᱵᱟᱭᱵᱮᱞ ᱯᱟᱲᱦᱟᱣ ᱢᱮ, ᱛᱚᱵᱮ ᱟᱹᱱᱤᱡ ᱮᱢ ᱵᱩᱡᱷᱟᱹᱣ ᱫᱟᱲᱮᱭᱟᱜᱼᱟ ᱡᱮ ᱵᱟᱭᱵᱮᱞ ᱫᱚ ᱪᱮᱫ ᱠᱟᱱᱟ ᱢᱮᱱᱛᱮ᱾ ᱚᱱᱟ ᱫᱚ ᱟᱵᱚ ᱞᱟᱹᱜᱤᱫ ᱫᱚ ᱵᱟᱝ ᱠᱟᱱᱟ, ᱚᱱᱟ ᱫᱚ ᱩᱱᱠᱩ ᱞᱟᱹᱜᱤᱫ ᱠᱟᱱᱟ᱾ ᱧᱮᱞ ᱢᱮ ᱵᱚᱭᱦᱟ, ᱱᱚᱣᱟ ᱫᱚ ᱮᱠᱮᱱ ᱤᱥᱟᱹᱭ ᱦᱚᱲ ᱞᱟᱹᱜᱤᱫ ᱫᱚ ᱵᱟᱝ ᱠᱟᱱᱟ᱾ ᱱᱚᱣᱟ ᱫᱚ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱠᱚᱣᱟ, ᱡᱚᱛᱚ ᱦᱚᱲ ᱞᱟᱹᱜᱤᱫ ᱠᱟᱱᱟ᱾ ᱮᱱᱛᱮᱫ ᱩᱱᱤ ᱤᱥᱥᱚᱨ ᱜᱮ ᱡᱚᱛᱚ ᱠᱚᱭ ᱵᱮᱱᱟᱣ ᱟᱠᱟᱫ ᱠᱚᱣᱟ, ᱟᱨ ᱚᱱᱟᱛᱮ ᱟᱭᱟᱜ ᱠᱟᱛᱷᱟ ᱫᱚ ᱡᱚᱛᱚ ᱦᱚᱲ ᱞᱟᱹᱜᱤᱫ ᱠᱟᱱᱟ᱾ ᱤᱱᱟᱹᱜ ᱜᱮ ᱡᱩᱫᱤ ᱵᱟᱭᱵᱮᱞ ᱨᱮ ᱥᱟᱹᱨᱤ ᱜᱮ ᱚᱞ ᱟᱠᱟᱱ ᱠᱷᱟᱡ᱾ ᱧᱮᱞ ᱢᱮ ᱵᱚᱭᱦᱟ, ᱥᱟᱹᱨᱤᱭᱟᱜ ᱫᱚ ᱥᱟᱹᱨᱤ ᱠᱟᱱ ᱜᱮᱭᱟ, ᱟᱨ ᱥᱟᱹᱨᱤᱭᱟᱜ ᱫᱚ ᱮᱲᱮᱭᱟᱜ ᱫᱚ ᱛᱤᱥ ᱦᱚᱸ ᱵᱟᱝ ᱦᱩᱭᱩᱜᱼᱟ᱾ ᱟᱨ ᱚᱠᱟᱴᱟᱜ ᱥᱟᱹᱨᱤᱭᱟᱜ ᱠᱟᱱᱟ, ᱚᱱᱛᱮ ᱫᱚ ᱦᱚᱲ ᱫᱚ ᱡᱟᱹᱨᱩᱲ ᱠᱟᱛᱮ ᱠᱚ ᱪᱟᱞᱟᱜᱼᱟ᱾ ᱟᱨ ᱚᱱᱛᱮ ᱪᱟᱞᱟᱣ ᱠᱷᱚᱱ ᱫᱚ ᱚᱠᱚᱭᱴᱟᱜ ᱢᱟᱱᱣᱟ ᱦᱚᱸ ᱟᱢ ᱫᱚ ᱵᱟᱢ ᱢᱟᱱᱟ ᱫᱟᱲᱮᱭᱟᱭᱟ ᱟᱨ ᱵᱟᱢ ᱟᱠᱚᱴ ᱫᱟᱲᱮᱭᱟᱭᱟ᱾ ᱟᱨ ᱚᱱᱟᱛᱮ ᱡᱚᱛᱚ ᱦᱚᱲ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ ᱟᱨ ᱛᱮᱫ ᱜᱮᱠᱚ ᱯᱟᱹᱛᱭᱟᱹᱜᱼᱟ᱾ ᱟᱨ ᱱᱚᱝᱠᱟᱛᱮ ᱤᱥᱟᱹᱭ ᱦᱚᱲ ᱫᱚ ᱟᱨ ᱛᱮᱫ ᱜᱮᱠᱚ ᱰᱷᱮᱨ ᱪᱟᱞᱟᱜᱼᱟ᱾ ᱮᱱᱛᱮᱫ ᱚᱱᱟ ᱨᱮᱜᱮ ᱥᱟᱹᱨᱤ ᱛᱮᱫ ᱫᱚ ᱢᱮᱱᱟᱜᱼᱟ᱾ ᱟᱢ ᱡᱚᱠᱷᱚᱱᱮᱢ ᱢᱮᱱ ᱮᱫᱟ, ᱟᱢ ᱞᱟᱹᱜᱤᱫ ᱫᱚ ᱦᱚᱭᱛᱳ ᱵᱟᱝ ᱠᱟᱱᱟ ᱚᱱᱟ ᱫᱚ, ᱟᱫᱚ ᱟᱢ ᱞᱟᱹᱜᱤᱫ ᱵᱟᱝ ᱠᱟᱱᱛᱮ ᱮᱴᱟᱜ ᱦᱚᱲ ᱞᱟᱹᱜᱤᱫ ᱦᱚᱸ ᱵᱟᱝ ᱦᱚᱪᱚᱭᱟ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱢ ᱟᱞᱚᱢ ᱟᱸᱜᱚᱪᱟ, ᱟᱞᱚᱢ ᱟᱸᱜᱚᱪᱟ ᱥᱮ, ᱱᱚᱣᱟ ᱨᱮᱫᱚ ᱪᱮᱫ ᱯᱷᱟᱨᱟᱠ ᱦᱚᱸ ᱵᱟᱝ ᱯᱟᱲᱟᱜ ᱠᱟᱱᱟ᱾ ᱢᱮᱱᱠᱷᱟᱱ ᱮᱴᱟᱜ ᱦᱚᱲ ᱠᱚ ᱡᱤᱥᱩ ᱢᱟᱹᱥᱤ ᱨᱮᱠᱚ ᱯᱟᱹᱛᱭᱟᱹᱜ ᱠᱷᱟᱱ ᱟᱢ ᱫᱚ ᱪᱮᱫᱟᱜ ᱮᱢ ᱢᱟᱱᱟ ᱠᱚᱣᱟ? ᱪᱮᱫᱟᱜ ᱮᱢ ᱵᱟᱨᱚᱱ ᱠᱚᱣᱟ? ᱤᱥᱥᱚᱨ ᱵᱟᱵᱟᱣᱟᱜ ᱠᱟᱛᱷᱟ ᱡᱩᱫᱤ ᱩᱱᱠᱩ ᱠᱚ ᱟᱸᱜᱚᱪᱟ ᱛᱟᱝ ᱠᱷᱟᱱ ᱪᱮᱫᱟᱜ ᱟᱢ ᱫᱚᱢ ᱛᱟᱹᱠᱤᱡ ᱠᱚᱣᱟ? ᱩᱱᱠᱩ ᱠᱚ ᱟᱸᱜᱚᱪ ᱦᱚᱪᱚᱱᱟᱜ ᱜᱮ, ᱟᱢ ᱟᱞᱚᱢ ᱟᱸᱜᱚᱪᱟ ᱥᱮ, ᱱᱚᱣᱟ ᱛᱮᱫᱚ ᱪᱮᱫ ᱯᱷᱟᱨᱟᱠ ᱦᱚᱸ ᱵᱟᱝ ᱯᱟᱲᱟᱜ ᱠᱟᱱᱟ᱾ ᱪᱮᱫᱟᱜ ᱡᱤᱥᱩ ᱢᱟᱹᱥᱤ ᱵᱟᱠᱚ ᱯᱟᱸᱡᱟᱭᱮᱫᱮ ᱠᱟᱱᱟ? ᱩᱱᱠᱩ ᱦᱚᱸ ᱪᱚᱝ ᱚᱞ ᱯᱟᱲᱦᱟᱣ ᱢᱮᱱᱟᱜ ᱛᱟᱠᱚᱣᱟ, ᱩᱱᱠᱩ ᱦᱚᱸ ᱵᱩᱫᱽᱫᱷᱤ ᱜᱮᱭᱟᱱ ᱢᱮᱱᱟᱜ ᱛᱟᱠᱚᱣᱟ, ᱩᱱᱠᱩ ᱦᱚᱸᱠᱚ ᱟᱹᱠᱤᱞᱟᱱ ᱦᱚᱲ ᱠᱟᱱᱟ᱾ ᱟᱫᱚ ᱵᱚᱭᱦᱟ, ᱫᱮᱞᱟ ᱛᱚᱵᱮᱧ ᱩᱫᱩᱜ ᱟᱢ ᱞᱮᱜᱮ ᱡᱮ ᱱᱚᱣᱟ ᱫᱷᱟᱹᱨᱛᱤ ᱨᱮᱱ ᱟᱹᱰᱤ ᱩᱛᱟᱹᱨ ᱦᱚᱲ ᱢᱮᱱᱟᱜ ᱠᱚᱣᱟ, ᱚᱠᱚᱭ ᱠᱚᱫᱚ ᱮᱴᱟᱜ ᱮᱴᱟᱜ ᱫᱷᱚᱨᱚᱢ ᱨᱮ ᱢᱮᱱᱟᱜ ᱠᱚᱣᱟ ᱟᱨ ᱩᱱᱠᱩ ᱫᱚ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱᱟ ᱥᱮ ᱵᱟᱠᱚ ᱟᱸᱜᱚᱪ ᱠᱟᱫᱮᱭᱟ᱾ ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱫᱮᱞᱟ ᱟᱫᱚ ᱵᱟᱭᱵᱮᱞ ᱠᱷᱚᱱᱤᱧ ᱩᱫᱩᱜ ᱟᱢ ᱞᱮᱜᱮ ᱡᱮ ᱪᱮᱫᱟᱜ ᱩᱱᱠᱩ ᱫᱚ ᱡᱤᱥᱩ ᱢᱟᱹᱥᱤ ᱵᱟᱠᱚ ᱟᱸᱜᱚᱪ ᱠᱟᱫᱮᱭᱟ᱾ ᱡᱚᱦᱚᱱ ᱥᱚᱫᱚᱨ ᱯᱩᱛᱷᱤ, ᱚᱱᱟ ᱨᱮᱭᱟᱜ 12 ᱦᱟᱹᱴᱤᱧ 9 ᱠᱟᱹᱞᱤ ᱨᱮ᱾ ᱟᱫᱚ ᱥᱤᱞᱚᱫᱟ ᱵᱤᱧ ᱫᱚᱭ ᱧᱩᱨᱦᱟᱹ ᱚᱪᱚᱭᱮᱱ ᱜᱮᱭᱟ, ᱩᱱᱤ ᱢᱟᱨᱮ ᱵᱤᱧ, ᱚᱠᱚᱭ ᱫᱚ ᱟᱹᱰᱤᱭᱤᱡ ᱥᱮ ᱥᱟᱭᱛᱟᱱᱮ ᱧᱩᱢᱩᱜᱚᱜ ᱠᱟᱱ, ᱟᱨ ᱫᱷᱟᱹᱨᱛᱤ ᱨᱮᱱ ᱠᱚᱭ ᱵᱩᱞᱟᱹᱣ ᱟᱠᱟᱫ ᱠᱚ ᱛᱟᱦᱮᱸ ᱠᱟᱱ, ᱩᱱᱤ ᱫᱚ ᱫᱷᱟᱹᱨᱛᱤ ᱛᱮᱭᱮ ᱧᱩᱨᱦᱟᱹ ᱚᱪᱚᱭᱮᱱᱟ, ᱟᱨ ᱩᱱᱤ ᱨᱮᱱ ᱫᱩᱛ ᱠᱚ ᱦᱚᱸ ᱩᱱᱤ ᱥᱟᱶᱛᱮ ᱠᱚ ᱧᱩᱨᱦᱟᱹ ᱚᱪᱚᱭᱮᱱᱟ᱾ ᱛᱚ ᱵᱚᱭᱦᱟ, ᱱᱚᱰᱮ ᱟᱢᱮᱢ ᱧᱮᱞ ᱠᱮᱫᱟ ᱥᱟᱭᱛᱟᱱ ᱟᱭᱟᱜ ᱠᱟᱹᱢᱤ ᱱᱚᱣᱟ ᱫᱷᱟᱹᱨᱛᱤ ᱨᱮ ᱪᱮᱫ ᱞᱮᱠᱟᱭ ᱠᱟᱹᱢᱤᱭᱮᱫᱟ᱾ ᱱᱚᱣᱟ ᱫᱷᱟᱹᱨᱛᱤ ᱨᱮᱱ ᱚᱠᱚᱭ ᱠᱚ ᱡᱤᱥᱩ ᱢᱟᱹᱥᱤ ᱵᱟᱠᱚ ᱯᱟᱸᱡᱟ ᱟᱠᱟᱫᱮ, ᱩᱱᱠᱩ ᱡᱚᱛᱚ ᱦᱚᱲᱮ ᱵᱩᱞᱟᱹᱣ ᱟᱠᱟᱫ ᱠᱚᱣᱟ, ᱟᱨ ᱚᱱᱟᱛᱮ ᱡᱤᱥᱩ ᱢᱟᱹᱥᱤ ᱫᱚ ᱵᱟᱠᱚ ᱟᱸᱜᱚᱪ ᱮᱫᱮᱭᱟ᱾ ᱟᱨ ᱟᱢ ᱫᱚᱢ ᱞᱟᱹᱭᱫᱟ ᱵᱟᱭᱵᱮᱞ ᱨᱮᱱᱟᱜ ᱠᱟᱛᱷᱟ᱾ ᱛᱚ ᱵᱚᱭᱦᱟ, ᱪᱮᱫ ᱨᱮᱭᱟᱜ ᱤᱧ ᱞᱟᱹᱭᱟ? ᱪᱮᱫ ᱯᱩᱛᱷᱤ ᱨᱮᱭᱟᱜ ᱠᱟᱛᱷᱟᱧ ᱞᱟᱹᱭᱟ? ᱵᱟᱭᱵᱮᱞ ᱨᱮᱭᱟᱜ ᱡᱩᱫᱤ ᱵᱟᱹᱧ ᱞᱟᱹᱭᱟ, ᱮᱱᱠᱷᱟᱱ ᱪᱮᱫ ᱤᱧ ᱞᱟᱹᱭᱟ? ᱡᱚᱢᱥᱤᱢ ᱵᱤᱱᱛᱤᱧ ᱞᱟᱹᱭᱟ? ᱥᱮ ᱚᱱᱟ ᱦᱤᱛᱟᱹᱞ ᱯᱩᱛᱷᱤ, ᱚᱱᱟᱧ ᱞᱟᱹᱭᱟ? ᱟᱯᱮᱭᱟᱜ ᱤᱧ ᱯᱨᱚᱪᱟᱨᱟ ᱥᱮ ᱪᱮᱫ? ᱟᱯᱮᱭᱟᱜ ᱫᱚ ᱟᱯᱮ ᱯᱨᱚᱪᱟᱨ ᱯᱮ, ᱟᱯᱮ ᱫᱚ ᱚᱠᱚᱭ ᱢᱟᱱᱟᱭᱮᱫ ᱯᱮᱭᱟ ᱵᱚᱭᱦᱟ? ᱤᱧ ᱡᱤᱥᱩ ᱢᱟᱹᱥᱤ ᱨᱮᱧ ᱯᱟᱹᱛᱭᱟᱹᱣ ᱠᱟᱱᱟ, ᱡᱤᱥᱩ ᱢᱟᱹᱥᱤ ᱤᱧ ᱠᱟᱹᱢᱤ ᱨᱮᱭᱟᱜ ᱫᱟᱭᱤᱠ ᱵᱷᱟᱨᱮ ᱮᱢ ᱟᱠᱟᱣᱫᱤᱧᱟ᱾ ᱮᱱᱛᱮ ᱡᱤᱥᱩ ᱢᱟᱹᱥᱤᱭ ᱢᱮᱱ ᱟᱠᱟᱫᱟ, "ᱫᱩ ᱜᱚᱴᱟ ᱫᱷᱟᱹᱨᱛᱤ ᱥᱮᱱᱚᱜ ᱯᱮ, ᱟᱨ ᱤᱧ ᱚᱠᱟ ᱠᱚᱧ ᱪᱮᱫ ᱟᱠᱟᱫ ᱯᱮ, ᱚᱱᱟ ᱠᱚ ᱪᱮᱫ ᱟᱠᱚ ᱯᱮ, ᱟᱨ ᱫᱚᱦᱚ ᱢᱮᱛᱟ ᱠᱚ ᱯᱮ, ᱟᱨ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ᱾ ᱚᱠᱚᱭ ᱠᱚ ᱵᱟᱯᱛᱤᱥᱚᱜᱼᱟ, ᱩᱱᱠᱩ ᱫᱚ ᱵᱟᱧᱪᱟᱣ ᱠᱚ ᱧᱟᱢᱟ᱾" ᱡᱤᱥᱩ ᱢᱟᱹᱥᱤ ᱠᱚ ᱵᱟᱝᱮᱭᱟ, ᱥᱟᱹᱡᱟᱹᱭ ᱨᱮᱭᱟᱜ ᱫᱟᱭᱤᱠ ᱠᱚ ᱯᱟᱲᱟᱜᱼᱟ᱾ ᱵᱟᱭᱵᱮᱞ ᱫᱚ ᱵᱟᱝ ᱴᱷᱤᱠᱟ ᱥᱮ ᱵᱟᱝ ᱠᱟᱱ ᱛᱟᱵᱚᱱᱟ᱾ ᱛᱚ ᱵᱚᱭᱦᱟ, ᱟᱢᱟᱜ ᱢᱮᱱ ᱨᱮᱫᱚ ᱡᱮ ᱚᱠᱚᱭ ᱠᱚ ᱤᱥᱟᱹᱭ ᱠᱟᱱᱟ, ᱩᱱᱠᱩ ᱞᱟᱹᱜᱤᱫ ᱜᱮ ᱵᱟᱭᱵᱮᱞ ᱫᱚ, ᱟᱨ ᱮᱴᱟᱜ ᱦᱚᱲ ᱠᱚ ᱞᱟᱹᱜᱤᱫ ᱫᱚ ᱵᱟᱝ᱾ ᱟᱪᱪᱷᱟ ᱵᱚᱭᱦᱟ, ᱟᱢᱤᱧ ᱠᱩᱞᱤ ᱢᱮᱭᱟ, ᱤᱥᱥᱚᱨ ᱱᱚᱣᱟ ᱫᱷᱟᱹᱨᱛᱤ ᱥᱤᱨᱡᱟᱹᱣ ᱠᱟᱫᱟ, ᱢᱟᱱᱮ ᱫᱚ ᱫᱟᱨᱮ ᱱᱟᱹᱲᱤ ᱦᱚᱸᱭ ᱥᱤᱨᱡᱟᱹᱣ ᱠᱟᱜᱼᱟ, ᱵᱤᱨ ᱵᱩᱨᱩ ᱦᱚᱸᱭ ᱥᱤᱨᱡᱟᱹᱣ ᱠᱟᱫᱟ, ᱦᱚᱭ ᱥᱤᱛᱩᱝ, ᱥᱤᱧ ᱪᱟᱸᱫᱚ ᱧᱤᱫᱟᱹ ᱪᱟᱸᱫᱚ, ᱱᱚᱣᱟ ᱠᱚ ᱡᱚᱛᱚᱭ ᱥᱤᱨᱡᱟᱹᱣ ᱠᱟᱫᱟ᱾ ᱛᱚ ᱵᱚᱭᱦᱟ, ᱚᱱᱟ ᱠᱚ ᱟᱢᱮᱢ ᱢᱟᱱᱟᱣ ᱮᱫᱟᱢ, ᱰᱚᱵᱚᱜ ᱟᱜ ᱠᱟᱱᱟᱢ, ᱛᱚ ᱟᱨᱦᱚᱸ ᱩᱱᱤᱭᱟᱜ ᱠᱟᱛᱷᱟ ᱫᱚ ᱪᱮᱫᱟᱜ ᱮᱢ ᱵᱟᱝ ᱟᱜ ᱠᱟᱱᱟ ᱵᱚᱭᱦᱟ? ᱚᱱᱟ ᱠᱚᱦᱚᱸ ᱵᱟᱝ ᱟᱜ ᱢᱮᱥᱮ᱾ ᱚᱱᱮ ᱵᱤᱨ ᱵᱩᱨᱩ, ᱫᱟᱨᱮ ᱱᱟᱹᱲᱤ ᱠᱚ, ᱦᱚᱭ ᱠᱚ, ᱥᱤᱧ ᱪᱟᱸᱫᱚ ᱧᱤᱫᱟᱹ, ᱚᱱᱟ ᱨᱮᱱᱟᱜ ᱥᱤᱛᱩᱝ ᱦᱚᱸ ᱟᱞᱚᱢ ᱦᱟᱛᱟᱣᱟ, ᱦᱚᱭ ᱦᱚᱸ ᱟᱞᱚᱢ ᱦᱟᱛᱟᱣᱟ, ᱢᱤᱢᱤᱫ ᱫᱟᱨᱮ ᱱᱟᱹᱲᱤ ᱨᱮᱭᱟᱜ ᱚᱱᱟ ᱡᱚ ᱦᱚᱸ ᱟᱞᱚᱢ ᱦᱟᱛᱟᱣᱟ, ᱢᱤᱢᱤᱫ ᱟᱱᱟᱡᱽ ᱡᱚᱢ ᱧᱩ, ᱦᱩᱲᱩ ᱪᱟᱣᱞᱮ, ᱚᱱᱟ ᱦᱚᱸ ᱟᱞᱚᱢ ᱡᱚᱢᱟ, ᱟᱞᱚᱢ ᱧᱩᱭᱟ ᱫᱟᱜ ᱦᱚᱸ᱾ ᱮᱱᱛᱮ ᱱᱚᱣᱟ ᱠᱚᱢᱟ ᱡᱚᱛᱚ ᱤᱥᱥᱚᱨ ᱵᱟᱭ ᱥᱤᱨᱡᱟᱹᱣ ᱟᱠᱟᱫ ᱫᱚ᱾ ᱛᱚ ᱤᱥᱥᱚᱨ ᱡᱩᱫᱤ ᱵᱟᱢ ᱠᱩᱥᱤᱭᱟᱭᱟ, ᱛᱚ ᱩᱱᱤᱭᱟᱜ ᱫᱚ ᱪᱤᱠᱟᱹᱭ ᱞᱟᱹᱜᱤᱫ ᱮᱢ ᱡᱚᱢᱟ ᱵᱚᱭᱦᱟ? ᱚᱱᱟ ᱦᱚᱸ ᱵᱟᱝ ᱜᱚᱫ ᱠᱟᱜ ᱢᱮᱥᱮ, ᱩᱱᱤᱭᱟᱜ ᱠᱟᱛᱷᱟ ᱡᱚᱠᱷᱚᱱᱮᱢ ᱵᱟᱝ ᱮᱫᱟ᱾ ᱟᱨ ᱢᱤᱫ ᱠᱟᱛᱷᱟ ᱢᱮᱱ ᱜᱟᱱᱚᱜᱼᱟ, ᱱᱚᱜᱼᱚᱭ ᱫᱷᱟᱹᱨᱛᱤ ᱩᱱᱤ ᱜᱮᱪᱚᱭ ᱥᱤᱨᱡᱟᱹᱣ ᱟᱠᱟᱫ᱾ ᱱᱚᱣᱟ ᱫᱷᱟᱹᱨᱛᱤ ᱨᱮ ᱪᱮᱫᱟᱜ ᱮᱢ ᱛᱟᱦᱮᱱ ᱠᱟᱱᱟ? ᱩᱱᱤᱭᱟᱜ ᱠᱟᱱ ᱜᱮᱭᱟ ᱛᱷᱚᱨ᱾ ᱩᱱᱤᱭᱟᱜ ᱡᱤᱱᱤᱥ ᱵᱟᱢ ᱠᱩᱥᱤᱭᱟᱜᱼᱟ, ᱛᱚ ᱫᱷᱟᱹᱨᱛᱤ ᱫᱚ ᱪᱮᱫᱟᱜ ᱮᱢ ᱠᱩᱥᱤᱭᱟᱜ ᱠᱟᱱᱟ? ᱫᱷᱟᱹᱨᱛᱤ ᱦᱚᱸ ᱵᱟᱝ ᱜᱚᱫ ᱠᱟᱜ ᱢᱮ, ᱚᱠᱟᱨᱮᱢ ᱛᱟᱦᱮᱱᱟ ᱵᱟᱢ ᱛᱟᱦᱮᱱᱟ, ᱚᱱᱟ ᱫᱚ ᱟᱢᱮᱢ ᱵᱟᱰᱟᱭᱟ᱾ ᱤᱥᱥᱚᱨᱟᱜ ᱡᱩᱫᱤ ᱢᱤᱫᱴᱮᱡ ᱮᱢ ᱵᱟᱝᱟᱜᱼᱟ, ᱢᱟᱱᱮ ᱩᱱᱤᱭᱟᱜ ᱠᱟᱛᱷᱟᱢ ᱵᱟᱝᱟᱜᱼᱟ, ᱛᱚ ᱩᱱᱤ ᱥᱤᱨᱡᱟᱹᱣ ᱠᱟᱜ ᱚᱱᱟ ᱡᱚᱛᱚ ᱵᱟᱝ ᱢᱮ, ᱛᱚᱵᱮ ᱥᱮᱧ ᱢᱮᱛᱟᱢᱟ ᱦᱮᱨᱮᱞ ᱫᱚ᱾ ᱟᱫᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱚᱠᱟ ᱵᱷᱤᱰᱤᱭᱳ ᱯᱮ ᱟᱸᱡᱚᱢ ᱠᱮᱫ ᱥᱮ ᱯᱮ ᱧᱮᱞ ᱠᱮᱫ, ᱟᱯᱮᱭᱟᱜ ᱢᱚᱱ ᱨᱮ ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱡᱩᱫᱤ ᱯᱮ ᱠᱩᱥᱤᱭᱟᱜᱼᱟ, ᱮᱱᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱟᱯᱱᱟᱨ ᱦᱚᱲ ᱠᱚᱴᱷᱮᱱ ᱵᱟᱹᱲᱛᱤ ᱛᱮ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱮᱠᱠᱟ ᱟᱞᱚ ᱯᱮ ᱦᱤᱲᱤᱧ ᱛᱟᱵᱚᱱᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾